ᱫᱩᱠ, ᱠᱚᱥᱴᱚ, ᱚᱵᱚᱦᱮᱞᱟ, ᱱᱚᱣᱟ ᱠᱚᱫᱚ ᱩᱱᱠᱩ ᱜᱮᱠᱚ ᱧᱟᱢᱟ, ᱚᱠᱚᱭ ᱟᱭᱢᱟ ᱦᱚᱲ ᱫᱚ ᱵᱟᱝ, ᱢᱤᱫ ᱦᱚᱲ ᱜᱮᱠᱚ ᱫᱩᱞᱟᱹᱲᱤᱭᱟ᱾ ᱦᱚᱲ ᱫᱚ ᱛᱤᱥ ᱦᱚᱸ ᱵᱟᱠᱚ ᱵᱮᱨᱛᱷᱚᱜᱼᱟ᱾ ᱩᱱᱤ ᱦᱩᱭ ᱫᱟᱲᱮᱭᱟᱜᱼᱟᱭ ᱡᱤᱛᱟᱹᱜᱼᱟ, ᱟᱨ ᱵᱟᱝᱠᱷᱟᱱᱮ ᱪᱮᱫᱚᱜᱼᱟ᱾ ᱵᱟᱝ ᱫᱚ ᱨᱟᱹᱥᱠᱟᱹ ᱨᱮ ᱢᱤᱱᱟᱹᱧᱟ, ᱵᱟᱝ ᱫᱚ ᱫᱩᱠ ᱨᱮ ᱢᱤᱱᱟᱹᱧᱟ, ᱪᱮᱫ ᱞᱮᱠᱟ ᱢᱤᱱᱟᱹᱧᱟ, ᱚᱱᱟ ᱤᱧ ᱦᱚᱸ ᱵᱟᱹᱧ ᱵᱟᱰᱟᱭᱟ᱾ ᱡᱚᱠᱷᱚᱱ ᱧᱮᱞ ᱦᱚᱲ ᱡᱩᱫᱤ ᱵᱟᱝ ᱧᱮᱞ ᱦᱚᱲ ᱞᱮᱠᱟᱭ ᱵᱮᱵᱚᱦᱟᱨ ᱞᱮᱠᱷᱟᱱ, ᱛᱚᱵᱮ ᱵᱩᱡᱷᱟᱹᱣ ᱢᱮ, ᱩᱱᱤ ᱟᱢᱟᱜ ᱞᱟᱭᱤᱯᱷ ᱠᱷᱚᱱ ᱪᱟᱞᱟᱜ ᱥᱟᱱᱟᱭᱮᱫᱮᱭᱟ᱾ ᱫᱷᱟᱹᱨᱛᱤ ᱨᱮ ᱛᱤᱱᱟᱹᱜ ᱜᱟᱱ ᱫᱷᱚᱱ ᱥᱚᱢᱯᱚᱫ ᱢᱮᱱᱟᱜ ᱛᱟᱢᱟ, ᱚᱱᱟ ᱱᱟᱥᱮᱭᱟᱜ ᱦᱚᱸ ᱛᱚᱯᱟ ᱨᱮ ᱵᱟᱝ ᱪᱟᱞᱟᱜ ᱛᱟᱢᱟ᱾ ᱚᱱᱟᱛᱮ ᱴᱟᱠᱟ ᱯᱟᱭᱥᱟ ᱨᱮᱱᱟᱜ ᱜᱚᱨᱚᱢ ᱟᱞᱚᱢ ᱩᱫᱩᱜᱟ᱾ ᱡᱚᱛᱚ ᱦᱚᱲ ᱟᱢ ᱠᱚ ᱠᱩᱥᱤᱭᱟᱢᱟ, ᱱᱚᱣᱟ ᱫᱚ ᱚᱥᱚᱢᱵᱷᱚᱵ ᱜᱮᱭᱟ᱾ ᱢᱮᱱᱠᱷᱟᱱ ᱡᱚᱛᱚ ᱦᱚᱲ ᱠᱚ ᱥᱚᱱᱢᱟᱱᱟᱢᱟ, ᱱᱚᱣᱟ ᱫᱚ ᱥᱚᱢᱵᱷᱚᱵ ᱜᱮᱭᱟ᱾ ᱦᱚᱲᱟᱜ ᱮᱢ ᱵᱤᱪᱟᱹᱨ ᱠᱷᱟᱱ, ᱟᱜᱮ ᱟᱢᱟᱜ ᱞᱟᱦᱟᱨᱮ ᱵᱤᱪᱟᱹᱨ ᱞᱮᱢ᱾ ᱚᱠᱚᱭ ᱮᱠᱞᱟ ᱛᱟᱦᱮᱱ ᱠᱚ ᱪᱮᱫ ᱫᱟᱲᱮᱭᱟᱜᱼᱟ, ᱚᱠᱚᱭᱟᱜ ᱟᱫ ᱨᱮᱱᱟᱜ ᱦᱚᱸ ᱵᱚᱛᱚᱨ ᱵᱟᱝ ᱛᱟᱦᱮᱱ ᱛᱟᱠᱚᱣᱟ᱾ ᱡᱤᱭᱚᱱ ᱨᱮᱱᱟᱜ ᱦᱚᱨ ᱨᱮ ᱮᱠᱞᱟ ᱜᱮ ᱛᱟᱲᱟᱢ ᱦᱩᱭᱩᱜ ᱛᱟᱢᱟ, ᱢᱮᱱᱠᱷᱟᱱ ᱱᱚᱣᱟᱢ ᱩᱭᱦᱟᱹᱨ ᱫᱚᱦᱚ ᱠᱟᱜᱼᱟ, ᱛᱟᱲᱟᱢ ᱦᱚᱨ ᱨᱮ ᱵᱟᱢ ᱛᱚᱦᱚᱫ ᱞᱮᱱᱠᱷᱟᱱ ᱵᱟᱧᱪᱟᱣ ᱨᱮᱱᱟᱜ ᱢᱚᱨᱢᱚ ᱵᱟᱢ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱪᱮᱫ ᱢᱮ, ᱚᱠᱚᱭ ᱥᱚᱢᱚᱭ ᱦᱟᱛ ᱠᱟᱛᱮ ᱟᱢ ᱥᱟᱛᱮ ᱠᱟᱛᱷᱟᱭ ᱨᱚᱲ ᱫᱟ ᱟᱨ ᱚᱠᱚᱭ ᱥᱚᱢᱚᱭ ᱧᱟᱢ ᱠᱟᱛᱮ ᱟᱢ ᱥᱟᱛᱮ ᱠᱟᱛᱷᱟᱭ ᱨᱚᱲ ᱫᱟ᱾ ᱚᱠᱚᱭ ᱠᱩᱲᱤ ᱥᱚᱝᱥᱟᱨᱮ ᱢᱮᱱᱟ, ᱩᱱᱤ ᱫᱚ ᱴᱟᱹᱴᱤ ᱚᱲᱟᱜ ᱨᱮᱦᱚᱸ ᱞᱟᱸᱫᱟᱣᱟᱛᱮ ᱡᱤᱭᱚᱱᱮ ᱠᱷᱟᱸᱰᱟᱣᱟ᱾ ᱟᱨ ᱡᱩᱫᱤ ᱵᱟᱭ ᱥᱚᱝᱥᱟᱨᱟ, ᱛᱚᱵᱮ ᱟᱢᱟᱜ ᱨᱟᱡᱽ ᱵᱟᱹᱠᱷᱩᱞ ᱛᱟᱦᱮᱱ ᱛᱟᱢ ᱨᱮᱦᱚᱸ ᱟᱢ ᱵᱟᱹᱜᱤ ᱠᱟᱛᱮ ᱮ ᱪᱟᱞᱟᱜᱼᱟ᱾ ᱡᱚᱛᱚ ᱧᱤᱫᱟᱹ ᱛᱮᱨᱫᱮᱡ ᱫᱚ ᱵᱟᱝ ᱛᱟᱦᱮᱱᱟ, ᱡᱚᱛᱚ ᱵᱟᱦᱟ ᱨᱮᱫᱚ ᱥᱚ ᱫᱚ ᱵᱟᱝ ᱛᱟᱦᱮᱱᱟ, ᱟᱨ ᱡᱚᱛᱚ ᱟᱥᱟ ᱠᱩᱠᱢᱩ ᱵᱟᱝ ᱯᱩᱨᱟᱹᱜᱼᱟ᱾ ᱟᱢ ᱡᱚᱛᱚ ᱦᱚᱲ ᱠᱚ ᱠᱩᱥᱤᱭᱟᱢᱟ, ᱱᱚᱣᱟ ᱵᱷᱟᱹᱵᱤ ᱫᱚ ᱵᱟᱹᱜᱤᱭ ᱢᱮ, ᱪᱮᱫᱟᱜ ᱥᱮ ᱟᱢ ᱦᱚᱸ ᱛᱚ ᱡᱚᱛᱚ ᱦᱚᱲ ᱵᱟᱢ ᱠᱩᱥᱤᱭᱟᱠᱚᱣᱟ᱾ ᱡᱟᱦᱟᱸᱭ ᱡᱳᱨ ᱠᱟᱛᱮ ᱵᱟᱢ ᱟᱴᱠᱟᱣ ᱫᱟᱲᱮᱭᱟᱭᱟ, ᱫᱤᱱ ᱢᱩᱪᱟᱹᱫ ᱨᱮ ᱦᱚᱲ ᱟᱭᱟᱜ ᱢᱚᱡᱽ ᱵᱩᱡᱷᱟᱹᱣ ᱡᱟᱭᱜᱟ ᱨᱮ ᱡᱟᱦᱟᱸ ᱵᱟᱝ ᱡᱟᱦᱟᱸ ᱞᱮᱠᱟ ᱛᱮᱜᱮᱭ ᱪᱟᱞᱟᱜ ᱜᱮᱭᱟ᱾ ᱟᱨ ᱡᱩᱫᱤ ᱡᱳᱨ ᱠᱟᱛᱮ ᱮᱢ ᱟᱴᱠᱟᱣ ᱫᱚᱦᱚᱭᱮ ᱠᱷᱟᱱ, ᱛᱚᱵᱮ ᱱᱤᱡᱮ ᱱᱤᱡᱮ ᱜᱮ ᱮᱲᱮᱜᱼᱟ, ᱟᱨ ᱵᱟᱝᱠᱷᱟᱱ ᱟᱢᱮ ᱮᱲᱮ ᱢᱮᱭᱟ᱾ ᱦᱚᱲ ᱫᱚ ᱟᱹᱰᱤ ᱜᱮᱠᱚ ᱚᱫᱽᱵᱷᱩᱛ ᱜᱮᱭᱟ᱾ ᱚᱠᱚᱭᱮ ᱪᱟᱞᱟᱜᱼᱟ, ᱩᱱᱤ ᱜᱮ ᱰᱷᱮᱨ ᱢᱩᱞᱞᱚᱢ ᱮᱢᱟᱭᱟ᱾ ᱟᱨ ᱚᱠᱚᱭ ᱦᱟᱡᱟᱨ ᱚᱵᱚᱦᱮᱞᱟ ᱥᱟᱦᱟᱣ ᱠᱟᱛᱮ ᱦᱚᱸᱭ ᱛᱟᱦᱮᱱᱟ, ᱩᱱᱤ ᱜᱮ ᱢᱩᱞᱞᱚ ᱵᱟᱢ ᱮᱢᱟᱭᱟ᱾ ᱛᱚ ᱵᱚᱭᱦᱟ ᱠᱚ, ᱵᱷᱤᱰᱤᱭᱳ ᱢᱚᱡᱽ ᱯᱮ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ, ᱟᱨ ᱱᱚᱣᱟ ᱪᱮᱱᱮᱞ ᱨᱮᱯᱮ ᱱᱟᱣᱟ ᱜᱮ ᱠᱷᱟᱱ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾